ᱟᱢᱵᱟᱵᱚᱛᱤ ᱞᱟᱥᱟᱲᱦᱮᱫ ᱛᱮ ᱥᱟᱱᱛᱟᱲ ᱴᱚᱴᱷᱟ ᱨᱮᱭᱟᱜ ᱟᱭᱢᱟ ᱡᱟᱭᱜᱟ ᱠᱚᱨᱮ ᱜᱮ ᱯᱟᱛᱟ ᱯᱚᱨᱚᱵᱽ ᱦᱩᱭᱩᱜᱼᱟ᱾ ᱟᱥᱟᱲ ᱪᱟᱸᱫᱳ ᱨᱮᱭᱟᱜ 7 ᱢᱟᱹᱦᱤᱛ ᱦᱤᱞᱳᱜ ᱯᱩᱨᱩᱞᱤᱭᱟᱹ ᱡᱮᱞᱟ ᱨᱮ ᱯᱟᱦᱟᱲᱯᱩᱨ ᱢᱟᱜ ᱢᱚᱬᱮ ᱯᱟᱛᱟ, ᱮᱱ ᱦᱤᱞᱳᱜ ᱜᱮ ᱵᱟᱸᱠᱩᱲᱟ ᱡᱮᱞᱟ ᱨᱟᱭᱯᱩᱨ ᱨᱮ ᱠᱷᱟᱸᱫᱟᱨᱟᱱᱤ ᱥᱮ ᱠᱷᱟᱸᱫᱤᱨᱟᱱᱤ ᱯᱟᱛᱟ ᱟᱭᱢᱟ ᱫᱤᱱ ᱠᱷᱚᱱ ᱜᱮ ᱦᱩᱭ ᱦᱤᱡᱩᱜ ᱠᱟᱱᱟ᱾ ᱢᱮᱱᱠᱷᱟᱱ ᱱᱮᱥ ᱫᱚ ᱵᱟᱱᱟᱨ ᱡᱟᱭᱜᱟ ᱠᱷᱚᱱᱟᱜ ᱜᱮ ᱮᱯᱮᱨᱦᱮᱸᱰᱮᱡ ᱨᱮᱭᱟᱜ ᱠᱟᱛᱷᱟ ᱟᱸᱡᱚᱢ ᱟᱠᱟᱱᱟ᱾ ᱚᱱᱟᱛᱮ ᱚᱱᱟᱠᱤᱱ ᱵᱟᱱᱟᱨ ᱯᱟᱛᱟ ᱜᱮ ᱱᱮᱥ ᱫᱚ ᱴᱷᱤᱠ ᱥᱟᱺᱦᱤᱡ ᱵᱟᱝ ᱦᱩᱭ ᱟᱠᱟᱱᱟ᱾ ᱱᱚᱣᱟ ᱫᱚ ᱠᱷᱟᱸᱫᱤᱨᱟᱱᱤ ᱯᱟᱛᱟ ᱰᱟᱹᱦᱤ ᱨᱮᱭᱟᱜ ᱪᱤᱛᱟᱹᱨ, ᱚᱱᱟ ᱮᱞᱟᱠᱟ ᱨᱮᱭᱟᱜ ᱱᱟᱢᱰᱟᱠ ᱯᱟᱛᱟ ᱠᱟᱱᱟ᱾ ᱢᱮᱱᱠᱷᱟᱱ ᱱᱮᱥ ᱫᱚ ᱯᱟᱛᱟ ᱠᱚᱢᱤᱴᱤ ᱠᱚ ᱵᱟᱨ ᱦᱟᱹᱴᱤᱧ ᱛᱮᱠᱚ ᱦᱟᱹᱴᱤᱧ ᱟᱠᱟᱱ ᱠᱷᱟᱹᱛᱤᱨ ᱯᱟᱛᱟ ᱫᱚ ᱡᱚᱢᱚᱠ ᱥᱚᱢᱚᱠ ᱫᱚ ᱵᱟᱝ ᱦᱩᱭ ᱞᱮᱱᱟ᱾ ᱵᱟᱲᱟᱭ ᱠᱟᱱᱟ ᱵᱟᱝᱢᱟ ᱠᱷᱟᱸᱫᱤᱨᱟᱱᱤ ᱯᱟᱛᱟ ᱫᱚ 22 ᱢᱚᱣᱡᱟᱹ ᱦᱚᱲ ᱠᱚ ᱥᱟᱯᱲᱟᱣ ᱥᱟᱹᱦᱤ ᱡᱩᱦᱤ ᱛᱮ ᱦᱩᱭᱩᱜ ᱠᱟᱱ ᱛᱟᱦᱮᱱᱟ᱾ ᱞᱟᱹᱣᱯᱟᱲᱟ ᱵᱟᱲᱮᱜᱷᱩᱴᱩ ᱟᱛᱳ ᱦᱚᱲ ᱥᱟᱶᱛᱮ 21 ᱢᱚᱣᱡᱟ ᱨᱮᱱ ᱦᱚᱲᱟᱜ ᱮᱯᱮᱨᱦᱮᱸᱰᱮᱡ ᱠᱷᱟᱹᱛᱤᱨ ᱠᱷᱟᱸᱫᱤ ᱛᱚᱯᱟ ᱯᱚᱨᱚᱵᱽ ᱨᱮ ᱮᱴᱠᱮᱴᱚᱬᱮ ᱱᱮᱥ ᱫᱚ ᱥᱤᱨᱡᱟᱹᱣ ᱟᱠᱟᱱᱟ᱾ ᱮᱴᱠᱮᱴᱚᱬᱮ ᱫᱚ ᱦᱩᱭᱩᱜ ᱠᱟᱱᱟ, 22 ᱢᱚᱣᱡᱟ ᱨᱮ ᱢᱮᱱᱟᱜ 27 ᱜᱚᱴᱟᱝ ᱟᱛᱳ ᱨᱮᱱ ᱢᱟᱹᱡᱷᱤᱭᱟᱜ ᱥᱟᱹᱦᱤ ᱡᱩᱦᱤ ᱛᱮ ᱠᱷᱟᱸᱫᱤ ᱛᱚᱯᱟ ᱯᱤᱲ ᱯᱟᱦᱴᱟ ᱠᱷᱚᱱ ᱢᱤᱫ ᱱᱟᱭᱠᱮ ᱠᱚ ᱵᱟᱦᱟᱞᱤ ᱞᱮᱫᱮᱭᱟ᱾ ᱩᱱᱤ ᱜᱮᱭ ᱯᱩᱡᱟᱹ ᱟᱹᱜᱩᱭᱮᱫ ᱛᱟᱦᱮᱸ ᱠᱟᱱᱟ᱾ ᱟᱨ ᱱᱚᱛᱮ ᱵᱟᱲᱮᱜᱷᱩᱴᱩ ᱦᱚᱲ ᱠᱚ ᱢᱮᱱ ᱮᱫᱟ, ᱟᱞᱮ ᱨᱮᱱ ᱱᱟᱭᱠᱮᱭ ᱯᱩᱡᱟᱹᱭᱟ, ᱪᱮᱫᱟᱜ ᱵᱟᱝᱢᱟ ᱟᱞᱮᱭᱟᱜ ᱢᱚᱣᱡᱟᱹ ᱨᱮᱜᱮ ᱵᱚᱸᱜᱟ ᱛᱷᱟᱱ ᱫᱚ᱾ ᱱᱚᱣᱟ ᱜᱮ ᱮᱯᱮᱨᱦᱮᱸᱰᱮᱡ ᱨᱮᱱᱟᱜ ᱢᱩᱞ ᱠᱟᱨᱚᱱ ᱫᱚ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱜᱳᱣᱛᱚᱢ ᱢᱩᱨᱢᱩᱭ ᱵᱷᱮᱡᱟ ᱟᱠᱟᱫ ᱨᱤᱯᱳᱨᱴ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱜᱚᱢᱠᱮ, ᱱᱚᱣᱟ ᱜᱮᱞᱤᱧ ᱢᱮᱱᱟ ᱡᱮ ᱱᱚᱣᱟ ᱯᱚᱨᱚᱵᱽ ᱫᱚ ᱟᱹᱰᱤ ᱥᱮᱨᱢᱟ ᱠᱷᱚᱱ ᱜᱮ ᱦᱩᱭᱩᱜ ᱠᱟᱱᱟ, ᱠᱤᱱᱛᱩ ᱜᱚᱛᱚ ᱵᱚᱪᱷᱚᱨ ᱢᱤᱫᱴᱟᱝ ᱮᱴᱠᱮᱴᱚᱬᱮ ᱠᱷᱟᱹᱛᱤᱨ ᱱᱚᱣᱟ ᱢᱮᱞᱟ ᱠᱚᱢᱤᱴᱤ ᱵᱟᱨ ᱦᱟᱹᱴᱤᱧ ᱛᱮ ᱱᱤᱛᱚᱜ ᱵᱚᱨᱛᱚᱢᱟᱱ ᱦᱟᱹᱴᱤᱧ ᱟᱠᱟᱱᱟ᱾ ᱮᱵᱚᱝ ᱚᱱᱟ ᱨᱮᱱᱟᱜ ᱤᱭᱟᱹ ᱫᱚ ᱟᱹᱰᱤ ᱵᱤᱥᱛᱟᱨᱤᱛᱚ ᱵᱷᱟᱵᱽ ᱢᱮᱱᱟᱜᱼᱟ, ᱩᱱᱟᱹᱜ ᱫᱚ ᱵᱟᱹᱞᱤᱧ ᱞᱟᱹᱭᱮᱜᱼᱟ᱾ ᱠᱤ ᱱᱤᱛᱚᱜ ᱵᱚᱱᱫᱚ ᱨᱮᱱᱟᱜ ᱠᱟᱨᱚᱱ ᱫᱚ ᱦᱩᱭᱩᱜ ᱠᱟᱱᱟ, ᱟᱹᱞᱤᱧ ᱨᱮᱱ ᱫᱤᱛᱤᱭᱚ ᱯᱚᱠᱠᱷᱚ ᱡᱟᱦᱟᱸᱭ, ᱩᱱᱠᱩ ᱵᱟᱨᱮ ᱵᱟᱨᱮ ᱦᱚᱭᱛᱳ ᱯᱨᱚᱥᱟᱥᱚᱱ ᱴᱷᱮᱱ ᱠᱚ ᱪᱟᱯ ᱠᱚ, ᱯᱨᱮᱥᱟᱨ ᱠᱚ ᱠᱨᱤᱭᱮᱴ ᱮᱫᱟ, ᱡᱟᱦᱟᱸ ᱫᱚ ᱩᱱᱠᱩ ᱥᱮᱫ ᱠᱷᱚᱱ ᱜᱷᱳᱥᱤᱛ ᱞᱮᱱᱟ ᱠᱚ ᱦᱚᱞᱟ ᱡᱮ ᱱᱚᱣᱟ ᱤᱭᱟᱹ ᱫᱚ ᱠᱷᱟᱸᱫᱤ ᱢᱟᱹᱭ ᱢᱮᱞᱟ ᱫᱚ ᱵᱚᱱᱫᱚ ᱛᱟᱦᱮᱱᱟ᱾ ᱠᱤᱱᱛᱩ ᱟᱞᱮ ᱫᱚ, ᱟᱹᱞᱤᱧ ᱯᱚᱠᱠᱷᱚ ᱥᱮᱫ ᱠᱷᱚᱱ ᱫᱚ ᱠᱳᱱᱳ ᱜᱷᱳᱥᱤᱛ ᱵᱟᱝ ᱛᱟᱦᱮᱸ ᱠᱟᱱᱟ᱾ ᱢᱟᱲᱟᱝ ᱫᱤᱱ ᱛᱮ ᱟᱠᱚ ᱠᱚ ᱜᱷᱳᱥᱤᱛ ᱞᱮᱫᱟ, ᱥᱮ ᱡᱳᱣᱛᱷᱚ ᱵᱷᱟᱵᱽ ᱛᱮᱜᱮ ᱞᱮ ᱜᱷᱳᱥᱤᱛ ᱞᱮᱫᱟ, ᱢᱮᱞᱟ ᱡᱚᱛᱷᱟᱨᱤᱛᱤ ᱦᱩᱭᱩᱜᱼᱟ᱾ ᱟᱪᱪᱷᱟ, ᱱᱚᱣᱟ ᱯᱚᱨᱚᱵᱽ ᱫᱚ ᱚᱠᱚᱭ ᱠᱚ ᱯᱚᱨᱤᱪᱟᱞᱚᱱᱟᱭᱟ ᱠᱚ? ᱱᱚᱣᱟ ᱯᱚᱨᱚᱵᱽ ᱫᱚ ᱯᱚᱨᱤᱪᱟᱞᱚᱱᱟ, ᱢᱟᱱᱮ, 22 ᱢᱚᱣᱡᱟᱹ, ᱱᱚᱣᱟ 22 ᱢᱚᱣᱡᱟᱹ ᱨᱮᱱᱟᱜ ᱢᱤᱫᱴᱟᱝ ᱤᱭᱟᱹ ᱯᱤᱲ ᱢᱮᱱᱟᱜᱼᱟ, ᱚᱱᱟ ᱤᱭᱟᱹᱛᱮ ᱟᱨᱠᱤ᱾ ᱟᱪᱪᱷᱟ, ᱟᱹᱰᱤ ᱜᱮ᱾ 22 ᱢᱚᱣᱡᱟᱹ ᱨᱮᱱᱟᱜ ᱜᱚᱞᱯᱷᱚ ᱜᱟᱞᱢᱟᱨᱟᱣ ᱠᱟᱛᱮ ᱜᱮ ᱯᱚᱨᱚᱵᱽ ᱫᱚᱯᱮ ᱠᱚᱨᱟᱣᱟ? ᱦᱮᱸ᱾ ᱟᱪᱪᱷᱟ, ᱮᱢᱚᱱ ᱪᱮᱫ ᱢᱤᱴᱤᱝ ᱢᱤᱪᱷᱤᱞ ᱠᱚ ᱦᱩᱭ ᱞᱮᱱᱟ ᱠᱤ, ᱢᱤᱴᱤᱝ ᱠᱚ ᱦᱩᱭ ᱞᱮᱱ ᱛᱟᱯᱮᱭᱟ? 22 ᱢᱚᱣᱡᱟᱹ ᱠᱷᱚᱱ ᱢᱤᱫᱴᱟᱝ ᱯᱚᱨᱚᱵᱽ ᱫᱚ ᱦᱩᱭᱩᱜᱼᱟ, ᱠᱤᱱᱛᱩ ᱚᱱᱟᱨᱮ ᱮᱰᱡᱟᱥᱴᱢᱮᱱᱴ ᱫᱚ ᱴᱷᱤᱠ ᱢᱚᱛᱚ ᱛᱤᱥ ᱦᱚᱸ ᱵᱟᱝ ᱦᱩᱭᱩᱜᱼᱟ ᱟᱨᱠᱤ᱾ ᱵᱤᱵᱷᱤᱱᱱᱚ ᱢᱮᱱ ᱠᱚᱭᱮ ᱠᱟᱛᱮ ᱜᱮ ᱦᱩᱭᱩᱜᱼᱟ, ᱠᱤᱱᱛᱩ ᱦᱩᱭ ᱫᱚ ᱦᱩᱭ ᱪᱟᱞᱟᱜ ᱠᱟᱱ ᱛᱟᱦᱮᱸ ᱠᱟᱱᱟ ᱵᱷᱟᱞᱮ ᱜᱮ ᱟᱨᱠᱤ᱾ ᱟᱪᱪᱷᱟ, ᱱᱚᱣᱟ ᱛᱮᱦᱮᱧᱟᱜ ᱱᱚᱣᱟ ᱯᱚᱨᱚᱵᱽ ᱵᱚᱱᱫᱚ ᱨᱮᱱᱟᱜ ᱚᱡᱮ ᱪᱮᱫ ᱠᱟᱱᱟ, ᱠᱟᱨᱚᱱ ᱪᱮᱫ ᱠᱟᱱᱟ? ᱚᱡᱮ ᱫᱚ ᱦᱩᱭᱩᱜ ᱠᱟᱱᱟ ᱚᱱᱟᱜᱮ, ᱛᱟᱦᱚᱞᱮ ᱡᱮᱦᱮᱛᱩ ᱵᱤᱯᱚᱠᱠᱷᱚ ᱫᱚᱞ ᱢᱤᱫᱴᱟᱝ ᱩᱱᱠᱩ ᱠᱚ ᱜᱷᱳᱥᱤᱛ ᱠᱟᱫᱟ ᱦᱚᱞᱟ ᱡᱮ ᱱᱚᱣᱟ ᱫᱚ ᱵᱚᱱᱫᱚ ᱛᱟᱦᱮᱱᱟ᱾ ᱠᱤᱱᱛᱩ ᱫᱤᱥᱚᱢ ᱫᱤᱥᱩᱣᱟᱹ ᱠᱚ ᱡᱟᱦᱟᱸ ᱯᱚᱨᱚᱵᱽ ᱧᱮᱧᱮᱞᱤᱭᱟᱹ ᱯᱚᱨᱚᱵᱽ ᱤᱭᱟᱹ ᱠᱚ, ᱩᱱᱠᱩ ᱠᱚᱫᱚ ᱠᱚ ᱦᱤᱡᱩᱜ ᱠᱟᱱ ᱜᱮᱭᱟ᱾ ᱯᱩᱞᱤᱥ ᱫᱚ ᱮᱱᱟᱝ ᱠᱷᱚᱱ ᱜᱮ ᱵᱚᱱᱫᱚ ᱠᱚ ᱨᱤᱠᱤᱲ ᱞᱮᱫᱟ, ᱠᱤᱱᱛᱩ ᱟᱞᱮ ᱴᱷᱮᱱ ᱯᱨᱮᱥᱟᱨ ᱠᱚ ᱠᱨᱤᱭᱮᱴ ᱞᱮᱫᱟ ᱯᱩᱞᱤᱥ, ᱵᱟᱨ ᱵᱟᱨᱮ ᱟᱹᱞᱤᱧ ᱴᱷᱮᱱ ᱠᱚ ᱤᱭᱟᱹ ᱠᱟᱱᱟ, ᱯᱷᱳᱱ ᱟᱠᱟᱫᱟ᱾ ᱠᱤᱱᱛᱩ ᱫᱤᱥᱩᱣᱟᱹ ᱛᱚ ᱦᱤᱡᱩᱜ ᱚᱠᱛᱮ ᱛᱚ ᱚᱦᱚᱵᱤᱱ ᱟᱴᱚᱠ ᱠᱮᱠᱚᱣᱟ, ᱡᱟᱦᱟᱸ ᱫᱚ ᱯᱚᱨᱚᱵᱽ ᱦᱩᱭ ᱠᱟᱱᱟ᱾ ᱮᱱᱛᱮ ᱨᱮᱦᱚᱸ ᱱᱩᱠᱩ ᱵᱟᱨᱮ ᱵᱟᱨᱮ ᱯᱩᱞᱤᱥ ᱟᱹᱞᱤᱧ ᱠᱚ ᱯᱨᱮᱥᱟᱨ ᱨᱮᱠᱚ ᱧᱩᱨ ᱠᱟᱜ ᱞᱤᱧᱟ ᱡᱮ ᱵᱚᱱᱫᱚ ᱦᱩᱭᱩᱜᱼᱟ ᱮᱵᱚᱝ ᱱᱤᱛᱚᱜ ᱜᱮ ᱵᱚᱱᱫᱚ ᱦᱩᱭᱩᱜ ᱛᱟᱵᱤᱱᱟ, ᱡᱟᱨ ᱡᱚᱱᱱᱚ ᱟᱹᱞᱤᱧ ᱥᱚᱢᱚᱭ ᱞᱤᱧ ᱦᱟᱛᱟᱣ ᱞᱮᱫᱟ᱾ ᱢᱮᱱ ᱠᱮᱫᱟ ᱵᱤᱱ ᱵᱟᱨᱭᱟ ᱜᱟᱶᱛᱟ, ᱵᱟᱨᱭᱟ ᱜᱟᱶᱛᱟ ᱫᱚ ᱚᱠᱚᱭ ᱚᱠᱚᱭ ᱜᱟᱶᱛᱟ, ᱵᱟᱨᱭᱟ ᱜᱟᱶᱛᱟ ᱫᱚ? ᱵᱟᱨᱭᱟ ᱜᱟᱶᱛᱟ ᱦᱩᱭᱩᱜ ᱠᱟᱱᱟ ᱱᱚᱰᱮᱱ ᱠᱷᱟᱸᱫᱤ ᱢᱟᱹᱭ, ᱠᱷᱟᱸᱫᱤ ᱢᱟᱹᱭ ᱨᱮᱱ ᱡᱟᱦᱟᱸᱭ ᱱᱚᱜᱼᱚᱭ ᱱᱚᱣᱟ ᱡᱟᱦᱮᱨ ᱛᱷᱟᱱ, ᱱᱚᱜᱼᱚᱭ ᱡᱟᱦᱟᱸ ᱧᱮᱞᱚᱜ ᱠᱟᱱ ᱫᱚ, ᱚᱱᱟ ᱡᱟᱦᱮᱨ ᱛᱷᱟᱱ ᱡᱟᱦᱟᱸᱭᱟᱜ, ᱚᱨᱛᱷᱟᱛ ᱵᱟᱲᱮᱜᱷᱩᱴᱩ ᱟᱛᱳ ᱦᱚᱲᱟᱜ ᱞᱟᱣᱯᱟᱲᱟ, ᱮᱢᱱᱤ ᱤᱭᱟᱹ ᱧᱩᱛᱩᱢ ᱫᱚ, ᱚᱱᱚᱞ ᱧᱩᱛᱩᱢ ᱫᱚ ᱞᱟᱣᱯᱟᱲᱟ, ᱮᱢᱱᱤ ᱫᱚ ᱵᱟᱲᱮᱜᱷᱩᱴᱩ ᱠᱚ ᱢᱮᱛᱟᱜᱼᱟ᱾ ᱛᱚ ᱵᱟᱲᱮᱜᱷᱩᱴᱩ ᱦᱚᱲᱟᱜ ᱱᱚᱣᱟ ᱡᱟᱦᱮᱨ ᱛᱷᱟᱱ ᱨᱮ ᱱᱚᱰᱮ ᱜᱮ ᱫᱷᱤᱨᱤ ᱵᱚᱸᱜᱟ ᱢᱮᱱᱟᱭᱟ, ᱡᱟᱦᱟᱸᱭ ᱫᱚ ᱠᱷᱟᱸᱫᱤ ᱢᱟᱹᱭ ᱢᱤᱫᱴᱟᱝ ᱫᱷᱤᱨᱤ ᱨᱤᱱᱤᱡ ᱢᱩᱨᱛᱤ, ᱩᱱᱤ ᱩᱯᱚᱞᱚᱠᱠᱷᱮ ᱛᱮᱜᱮ ᱯᱩᱡᱟᱹ ᱫᱚ ᱦᱩᱭᱩᱜᱼᱟ᱾ ᱠᱤᱱᱛᱩ ᱚᱞᱨᱮᱰᱤ ᱱᱚᱣᱟ ᱫᱚ ᱠᱷᱟᱸᱫᱤ ᱢᱟᱹᱭ ᱧᱩᱛᱩᱢ ᱫᱚ ᱱᱤᱛᱚᱜ ᱧᱩᱛᱩᱢ ᱜᱮ, ᱡᱟᱦᱟᱸ ᱫᱚ ᱵᱟᱲᱮᱜᱷᱩᱴᱩ ᱨᱮᱱᱟᱜ ᱢᱤᱫᱴᱟᱝ ᱜᱟᱶᱛᱟ, ᱡᱟᱦᱟᱸ ᱫᱚ ᱱᱚᱣᱟ ᱠᱷᱟᱸᱫᱤ ᱢᱟᱹᱭ ᱡᱟᱦᱟᱸᱭ ᱡᱟᱦᱮᱨ ᱛᱷᱟᱱ ᱨᱮ ᱢᱮᱱᱟᱜᱼᱟ, ᱩᱱᱠᱩ ᱜᱮᱠᱚ ᱥᱟᱦᱟ ᱞᱟᱹᱜᱤᱫᱚᱜ ᱠᱟᱱᱟ᱾ 22 ᱢᱚᱣᱡᱟ ᱠᱷᱚᱱ ᱠᱚ, 22 ᱢᱚᱣᱡᱟ ᱨᱮᱱ ᱦᱚᱲ ᱩᱱᱠᱩ ᱠᱚ ᱞᱟᱜᱟ ᱞᱟᱹᱜᱤᱫᱚᱜ ᱠᱟᱱᱟ, ᱢᱟᱱᱮ ᱱᱩᱠᱩᱣᱟᱜ ᱫᱚ ᱠᱳᱱᱳ ᱚᱫᱷᱤᱠᱟᱨ ᱵᱟᱹᱱᱩᱜᱼᱟ᱾ ᱠᱤᱱᱛᱩ ᱟᱞᱮᱭᱟᱜ, ᱚᱨᱛᱷᱟᱛ ᱞᱟᱣᱯᱟᱲᱟ ᱵᱟᱲᱮᱜᱷᱩᱴᱩ ᱦᱚᱲᱟᱜ ᱯᱩᱨᱟᱹ ᱨᱮᱠᱚᱨᱰ ᱥᱮ ᱟᱞᱮᱭᱟᱜ ᱡᱟᱦᱮᱨ ᱛᱷᱟᱱ, ᱮᱴᱟᱜ ᱮᱴᱟᱜ ᱟᱛᱳ ᱨᱮᱱᱟᱜ, ᱥᱟᱱᱛᱟᱲ ᱟᱛᱳ ᱨᱮ ᱡᱟᱦᱟᱸ ᱞᱮᱠᱟ ᱡᱟᱦᱮᱨ ᱛᱷᱟᱱ ᱢᱮᱱᱟᱜᱼᱟ, ᱟᱞᱮᱭᱟᱜ ᱦᱚᱸ ᱱᱚᱣᱟ ᱚᱱᱟ ᱚᱱᱠᱟ ᱞᱮᱠᱟ ᱡᱟᱦᱮᱨ ᱛᱷᱟᱱ ᱜᱮ᱾ ᱱᱚᱰᱮ ᱠᱷᱚᱱ ᱟᱞᱮ ᱩᱱᱠᱩ ᱞᱟᱜᱟ ᱠᱚ ᱨᱤᱠᱤᱲᱮᱫᱟ, ᱡᱟᱦᱟᱸ ᱫᱚ ᱚᱱᱟᱜᱮ ᱫᱚᱱᱫᱚ ᱫᱚ᱾ ᱚᱱᱟ ᱯᱩᱨᱟᱹ ᱨᱮᱠᱚᱨᱰ ᱵᱷᱩᱠᱛᱚ ᱟᱞᱮᱭᱟᱜ ᱡᱟᱭᱜᱟ ᱠᱟᱱᱟ, ᱮᱵᱚᱝ ᱚᱱᱟ ᱚᱱᱚᱞ ᱠᱚ ᱢᱮᱱᱟᱜᱼᱟ ᱡᱟᱵᱚᱛᱤᱭᱚ, ᱠᱤᱱᱛᱩ ᱚᱱᱟ ᱠᱷᱚᱱ ᱵᱟᱨᱮ ᱵᱟᱨᱮ ᱱᱩᱠᱩ ᱟᱞᱮ ᱫᱚᱠᱚ ᱥᱟᱦᱟ ᱞᱟᱹᱜᱤᱫᱚᱜ ᱠᱟᱱᱟ᱾ ᱟᱠᱚ ᱢᱟᱱᱮ 22 ᱢᱚᱣᱡᱟ ᱢᱚᱫᱽᱫᱷᱮ ᱨᱮ ᱡᱩᱫᱤ ᱢᱤᱫᱴᱟᱝ ᱢᱚᱣᱡᱟᱭ ᱥᱟᱦᱟᱜᱼᱟᱭ, 21 ᱢᱚᱣᱡᱟ ᱠᱚ ᱛᱟᱦᱮᱱᱟ, ᱩᱱᱠᱩ 21 ᱢᱚᱣᱡᱟ ᱛᱮ ᱱᱚᱣᱟ ᱤᱭᱟᱹ ᱠᱚ ᱟᱪᱪᱷᱟ, ᱱᱚᱣᱟ ᱮᱯᱮᱨᱦᱮᱸᱰᱮᱡ ᱵᱟᱵᱚᱫ ᱛᱮ ᱠᱳᱱᱳ ᱥᱟᱱᱛᱟᱲ ᱥᱚᱝᱜᱚᱴᱷᱚᱱ ᱴᱷᱮᱱ ᱯᱮ ᱞᱟᱹᱭ ᱞᱮᱜᱼᱟ? ᱵᱟᱝ, ᱥᱟᱱᱛᱟᱲ ᱥᱚᱝᱜᱚᱴᱷᱚᱱ ᱴᱷᱮᱱ ᱫᱚ ᱵᱟᱝᱞᱮ ᱞᱟᱹᱭ ᱠᱟᱫᱟ, ᱠᱤᱱᱛᱩ ᱟᱠᱚ ᱢᱚᱫᱽᱫᱷᱮ ᱨᱮᱫᱚ ᱜᱷᱚᱴᱚᱱᱟ ᱫᱚ ᱦᱩᱭᱩᱜ ᱠᱟᱱᱟ, ᱰᱤᱴᱮᱞᱥ ᱫᱚ ᱫᱤᱱ ᱠᱟᱞᱚᱢ ᱴᱷᱤᱠ ᱦᱚᱞᱟ ᱞᱮᱠᱟᱱ ᱫᱤᱱ ᱨᱮ, ᱢᱟᱱᱮ ᱡᱮ ᱦᱤᱞᱳᱜ ᱯᱩᱡᱟᱹ ᱦᱩᱭᱩᱜᱼᱟ, 7 ᱛᱟᱹᱨᱤᱠᱷ, 7 ᱛᱟᱹᱨᱤᱠᱷ ᱫᱤᱱ ᱨᱮ ᱦᱚᱴᱟᱛ ᱜᱮ, ᱢᱟᱱᱮ ᱴᱟᱴᱚᱠ ᱜᱮ ᱢᱤᱫᱴᱟᱝ ᱟᱭᱳ ᱦᱚᱲ ᱢᱟᱹᱡᱷᱤ ᱵᱩᱰᱷᱤ ᱜᱚᱛᱚᱭᱮᱱᱟᱭ᱾ ᱱᱚᱰᱮ ᱵᱟᱲᱮᱜᱷᱩᱴᱩ ᱨᱤᱱᱤᱡ᱾ ᱛᱟᱦᱚᱞᱮ ᱜᱚᱛᱚᱭᱮᱱ ᱠᱷᱟᱡ ᱛᱚᱛᱠᱷᱚᱱᱟᱛ ᱛᱟᱦᱚᱞᱮ ᱥᱮᱛᱟᱜ ᱨᱮ ᱤᱧ ᱱᱤᱡᱮ ᱛᱮᱜᱮ ᱤᱧ ᱯᱷᱳᱱ ᱠᱟᱛᱮ ᱡᱟᱦᱟᱸᱭ ᱱᱤᱭᱩ ᱯᱟᱨᱜᱟᱱᱟ ᱢᱤᱫᱴᱟᱝ ᱠᱚ ᱤᱭᱟᱹ ᱠᱟᱫᱮᱭᱟ, ᱩᱱᱤ ᱴᱷᱮᱱ ᱥᱚᱸᱜᱮ ᱛᱤᱧ ᱯᱷᱳᱱ ᱟᱠᱟᱫ ᱡᱮ ᱱᱚᱜᱼᱚᱭ ᱱᱚᱝᱠᱟᱱ ᱵᱮᱯᱟᱨ, ᱛᱟᱦᱚᱞᱮ ᱢᱤᱫ ᱱᱚᱰᱮ ᱛᱚᱭ ᱜᱚᱛᱚᱭᱮᱱᱟᱭ, ᱛᱟᱦᱚᱞᱮ ᱱᱚᱣᱟ ᱢᱩᱡᱟᱹ ᱠᱟᱱᱟ ᱮᱵᱚᱝ ᱱᱚᱣᱟ ᱢᱩᱡᱟᱹ ᱨᱮᱱᱟᱜ ᱜᱮ ᱡᱟᱦᱮᱨ ᱛᱷᱟᱱ ᱠᱟᱱᱟ᱾ ᱛᱟᱦᱚᱞᱮ ᱟᱵᱚᱣᱟᱜ ᱥᱟᱶᱛᱟ ᱥᱮᱨᱣᱟ ᱞᱮᱠᱟᱛᱮ ᱡᱟᱦᱟᱸ ᱪᱷᱩᱛ ᱵᱩᱠᱩᱛ ᱨᱮᱱᱟᱜ ᱵᱮᱯᱟᱨ ᱢᱮᱱᱟᱜᱼᱟ, ᱛᱟᱦᱚᱞᱮ ᱪᱷᱩᱛ ᱮᱱᱟ᱾ ᱚᱱᱟ ᱵᱟᱵᱚᱫ ᱛᱮ ᱛᱟᱦᱚᱞᱮ ᱟᱞᱮ ᱛᱮᱦᱮᱧ ᱢᱚᱫᱽᱫᱷᱮ ᱨᱮ ᱱᱚᱣᱟ ᱞᱮ ᱠᱞᱤᱭᱟᱨ ᱮᱫᱟ, ᱮᱵᱚᱝ ᱛᱮᱞᱱᱟᱦᱟᱱ ᱫᱷᱟᱹᱵᱤᱡ, ᱡᱟᱦᱟᱸ ᱫᱚ ᱟᱹᱞᱤᱧ ᱡᱟᱦᱟᱸ ᱞᱤᱧ ᱵᱟᱲᱟᱭᱟ, ᱛᱮᱞᱱᱟᱦᱟᱱ ᱞᱮᱠᱷᱟᱱ ᱡᱚᱛᱚ ᱠᱤᱪᱷᱩ ᱠᱟᱹᱢᱤ ᱜᱟᱱᱚᱜᱼᱟ᱾ ᱚᱱᱠᱟ ᱞᱮᱠᱟᱛᱮ ᱟᱹᱞᱤᱧ ᱱᱮᱦᱚᱨ ᱮᱱᱟᱞᱤᱧ, ᱠᱤᱱᱛᱩ ᱚᱱᱟ ᱨᱮᱦᱚᱸ ᱱᱮᱦᱚᱨ ᱠᱳᱱᱳ ᱨᱚᱠᱚᱢ ᱛᱮ ᱵᱟᱝ ᱠᱚ ᱵᱟᱛᱟᱣ ᱞᱮᱫᱟ᱾ ᱚᱱᱟ ᱨᱚᱠᱚᱢ ᱵᱤᱵᱷᱤᱱᱱᱚ ᱯᱨᱮᱥᱟᱨ ᱠᱨᱤᱭᱮᱴ ᱢᱟᱱᱮ ᱠᱟᱛᱮ ᱚᱠᱚᱭ ᱴᱷᱮᱱ ᱵᱤᱱ ᱱᱮᱦᱚᱨ ᱞᱟᱜᱼᱟ? ᱩᱱᱠᱩ ᱡᱟᱦᱟᱸᱭ ᱵᱚᱸᱜᱟ ᱦᱩᱭᱩᱜ ᱥᱮ ᱩᱱᱠᱩ ᱠᱚᱢᱤᱴᱤ ᱴᱷᱮᱱ ᱟᱨᱠᱤ, 22 ᱢᱩᱡᱟᱹ ᱠᱚᱢᱤᱴᱤ ᱯᱟᱨᱜᱟᱱᱟ ᱴᱷᱮᱱ ᱡᱟᱦᱟᱸᱭ ᱱᱤᱛᱚᱜ ᱡᱟᱦᱟᱸᱭ ᱯᱟᱨᱜᱟᱱᱟ᱾ ᱩᱱᱠᱩ ᱦᱚᱛᱮ ᱛᱮ ᱪᱮᱫ ᱠᱚ ᱞᱟᱹᱭ ᱞᱮᱫᱟ ᱩᱱ ᱥᱚᱢᱚᱭ? ᱚᱱᱟ ᱠᱚ ᱵᱟᱝ, ᱵᱟᱲᱮ ᱜᱷᱩᱴᱩ ᱨᱮ ᱦᱚᱲᱮ ᱜᱚᱡ ᱠᱟᱱᱟᱭ ᱛᱚ ᱟᱞᱮᱭᱟᱜ ᱫᱚ ᱪᱮᱫ? ᱟᱪᱪᱷᱟ, ᱠᱳᱱᱳ ᱯᱩᱞᱤᱥ ᱯᱨᱚᱥᱟᱥᱚᱱ ᱴᱷᱮᱱ ᱯᱮ ᱡᱟᱱᱟᱣ ᱞᱟᱜᱼᱟ ᱱᱚᱣᱟ ᱵᱟᱵᱚᱫ ᱛᱮ? ᱦᱮᱸ, ᱱᱚᱣᱟ ᱫᱚ ᱵᱟᱱᱟᱨ ᱯᱚᱠᱠᱷᱚ ᱠᱷᱚᱱ ᱜᱮ ᱡᱟᱱᱟᱣ ᱛᱟᱦᱮᱸ ᱠᱟᱱᱟ, ᱩᱱᱠᱩ ᱦᱚᱸ ᱮᱵᱚᱝ ᱟᱞᱮ ᱦᱚᱸ᱾ ᱠᱤᱱᱛᱩ 6 ᱛᱟᱹᱨᱤᱠᱷ ᱨᱮ ᱦᱚᱴᱟᱛ ᱯᱩᱞᱤᱥ ᱟᱞᱮ ᱠᱚ ᱦᱚᱦᱚ ᱟᱞᱮᱭᱟ ᱡᱮ ᱜᱟᱞᱚᱪ ᱜᱚᱴᱟ ᱞᱟᱹᱜᱤᱫ᱾ ᱛᱟᱦᱚᱞᱮ ᱠᱷᱟᱱ ᱪᱟᱞᱟᱣ ᱮᱱᱟᱞᱮ ᱵᱟᱱᱟᱨ ᱯᱚᱠᱠᱷᱚ ᱜᱮ, ᱢᱤᱫᱴᱟᱝ ᱜᱟᱞᱚᱪ ᱜᱚᱴᱟ ᱦᱩᱭᱱᱟ᱾ ᱚᱱᱟ ᱜᱟᱞᱚᱪ ᱜᱚᱴᱟ ᱯᱚᱨᱤᱯᱨᱮᱠᱠᱷᱤᱛᱮ ᱨᱮ ᱠᱟᱹᱢᱤ ᱠᱚ ᱦᱩᱭᱱᱟ, ᱠᱤᱱᱛᱩ ᱚᱱᱟᱨᱮ ᱩᱱᱠᱩ ᱥᱚᱱᱛᱩᱥᱴᱚ ᱵᱟᱝ ᱠᱷᱟᱹᱛᱤᱨ ᱦᱚᱞᱟ ᱯᱩᱞᱤᱥ ᱴᱷᱮᱱ, ᱯᱩᱞᱤᱥ ᱥᱟᱝ, ᱟᱞᱮ ᱥᱟᱝ ᱫᱚ ᱵᱟᱝᱟ, ᱯᱩᱞᱤᱥ ᱥᱟᱝ ᱠᱟᱹᱭᱡᱟᱹ ᱠᱷᱟᱹᱯᱟᱹᱨᱤ ᱠᱟᱛᱮ ᱟᱠᱚ ᱫᱚᱠᱚ ᱱᱚᱰᱮ ᱠᱷᱚᱱ ᱠᱚ ᱥᱟᱦᱟᱭᱮᱱᱟ᱾ ᱮᱵᱚᱝ ᱚᱱᱟ ᱦᱚᱛᱮᱡ ᱛᱮᱜᱮ ᱛᱮᱦᱮᱧ ᱯᱚᱨᱚᱵᱽ ᱱᱚᱰᱮ ᱟᱠᱚ ᱫᱚ ᱥᱚᱸᱜᱮ ᱛᱮ ᱪᱟᱞᱟᱣ ᱠᱟᱛᱮ ᱟᱠᱚᱣᱟᱜ ᱤᱭᱟᱹ ᱛᱚᱠᱷᱚᱱ ᱠᱚ ᱨᱤᱞᱤᱡᱽ ᱟᱠᱟᱫᱟ ᱡᱮ ᱟᱞᱮ ᱫᱚ ᱵᱟᱹᱱᱩᱜ ᱞᱮᱭᱟ, ᱱᱚᱣᱟ ᱫᱟᱭ ᱫᱟᱵᱷᱟᱨ ᱵᱟᱞᱮ ᱜᱚᱜᱟ᱾ ᱟᱠᱚ ᱫᱚᱠᱚ ᱤᱭᱟᱹ ᱠᱟᱫᱟ, ᱠᱤᱱᱛᱩ ᱟᱞᱮ ᱦᱚᱸ ᱵᱟᱝᱞᱮ ᱤᱭᱟᱹ ᱠᱟᱫᱟ ᱚᱱᱟ ᱵᱤᱨᱩᱫᱽ ᱨᱮ ᱡᱮ ᱟᱨᱚ ᱦᱩᱭᱩᱜᱼᱟ ᱢᱮᱱᱛᱮ᱾ ᱠᱤᱱᱛᱩ ᱫᱤᱥᱩᱣᱟᱹ ᱡᱚᱛᱚᱢ ᱫᱚᱢᱮᱞ ᱫᱚᱢᱮᱞ ᱦᱮᱡ ᱠᱟᱛᱮ ᱠᱚ ᱯᱚᱨᱚᱵᱮᱜᱼᱟ᱾ ᱱᱤᱭᱟᱹ ᱜᱮ ᱵᱮᱯᱟᱨ᱾ ᱚᱱᱟᱨᱮ ᱟᱞᱮ ᱡᱟ ᱠᱚᱨᱛᱚᱵᱵᱚ ᱮᱴᱟᱜ ᱥᱮᱨᱢᱟ ᱞᱮᱠᱟᱜᱮ ᱟᱛᱟᱝ ᱫᱟᱨᱟᱢ ᱨᱮᱱᱟᱜ ᱵᱮᱯᱟᱨ, ᱚᱱᱟ ᱠᱚᱞᱮ ᱠᱚᱨᱟᱣᱟ᱾ ᱛᱮᱦᱮᱧ ᱱᱚᱰᱮ ᱠᱷᱟᱹᱱᱫᱟᱹᱢᱟᱹᱭ ᱡᱟᱦᱟᱸ ᱯᱚᱨᱚᱵᱽ ᱴᱟᱺᱰᱤ, ᱚᱱᱟ ᱱᱚᱰᱮ ᱥᱮᱴᱮᱨ ᱦᱩᱭ ᱠᱟᱱᱟ᱾ ᱥᱮᱴᱮᱨ ᱠᱟᱛᱮ ᱧᱮᱞ ᱦᱩᱭᱩᱜ ᱠᱟᱱᱟ ᱱᱚᱰᱮ ᱠᱷᱟᱹᱱᱫᱤ ᱛᱚᱯᱟ ᱯᱤᱲ ᱠᱷᱚᱱᱟᱜ ᱱᱚᱣᱟ ᱯᱚᱨᱚᱵᱽ ᱫᱚ ᱛᱷᱩᱠᱩᱢ ᱛᱟᱦᱮᱸ ᱞᱮᱱᱟ᱾ ᱟᱨ ᱚᱱᱟ ᱠᱷᱟᱹᱛᱤᱨ ᱜᱮ ᱛᱮᱦᱮᱧ ᱠᱷᱟᱹᱱᱫᱤ ᱛᱚᱯᱟ ᱯᱤᱲ ᱜᱚᱰᱮᱛ ᱵᱟᱵᱟ ᱱᱚᱣᱟ ᱪᱮᱫ ᱠᱷᱟᱹᱛᱤᱨ ᱛᱮ ᱪᱮᱫᱟᱜ ᱯᱚᱨᱚᱵᱽ ᱛᱷᱩᱠᱩᱢ ᱛᱟᱦᱮᱸ ᱞᱮᱱᱟ, ᱪᱮᱫᱟᱜ ᱜᱮ ᱦᱩᱭᱩᱜ ᱠᱚ ᱡᱟᱹᱨᱤ ᱞᱮᱜᱼᱟ ᱡᱮ ᱛᱮᱦᱮᱧ ᱱᱮᱥ ᱫᱚ ᱦᱟᱹᱯᱤᱫ ᱛᱟᱦᱮᱸ ᱦᱚᱪᱚᱱᱤᱡ ᱱᱚᱣᱟ ᱯᱚᱨᱚᱵᱽ, ᱱᱚᱣᱟ ᱤᱫᱤ ᱠᱟᱛᱮᱫ ᱜᱮ ᱯᱤᱲ ᱜᱚᱰᱮᱛ ᱢᱤᱫ ᱵᱟᱨ ᱠᱟᱛᱷᱟ ᱟᱹᱵᱤᱱᱟᱜ ᱢᱚᱪᱟ ᱠᱷᱚᱱ ᱞᱟᱹᱭ ᱯᱟᱥᱱᱟᱣ ᱵᱤᱱ᱾ ᱦᱮᱸ, ᱱᱚᱣᱟ ᱨᱮᱱᱟᱜ ᱯᱷᱮᱰᱟᱛ ᱠᱷᱚᱱ ᱥᱟᱵ ᱞᱮᱠᱷᱟᱱ ᱥᱮ ᱯᱷᱮᱰᱟᱛ ᱠᱷᱚᱱ ᱞᱟᱹᱭ ᱮᱛᱚᱦᱚᱵ ᱞᱮᱠᱷᱟᱱ ᱟᱹᱰᱤ ᱡᱮᱞᱮᱧᱚᱜᱼᱟ᱾ ᱮᱱᱦᱚᱸ ᱡᱟᱦᱟᱸ ᱟᱹᱵᱤᱱ ᱠᱩᱠᱞᱤ ᱵᱤᱱ ᱫᱚᱦᱚ ᱟᱠᱟᱫᱼᱟ, ᱢᱮᱱᱫᱚ ᱛᱮᱦᱮᱧ ᱡᱟᱦᱟᱸ 8ᱮᱭ ᱟᱥᱟᱲ ᱠᱷᱟᱸᱫᱤᱨᱟᱱᱤ ᱯᱩᱡᱟᱹ ᱞᱮᱥᱟᱲᱦᱮᱫ ᱛᱮ ᱛᱮᱦᱮᱧᱟᱜ ᱡᱟᱦᱟᱸ ᱯᱚᱨᱚᱵᱽ, ᱱᱚᱣᱟ ᱯᱚᱨᱚᱵᱽ ᱦᱟᱹᱯᱤᱫ ᱞᱮ ᱫᱚᱦᱚ ᱛᱮᱞᱮ ᱵᱟᱫᱽᱫᱷᱚ ᱟᱠᱟᱱᱟ᱾ ᱢᱮᱱᱫᱚ 7ᱮᱭ ᱟᱥᱟᱲ ᱦᱤᱞᱳᱜ ᱠᱷᱟᱸᱫᱤᱨᱟᱱᱤ ᱵᱚᱸᱜᱟ ᱵᱩᱨᱩ ᱨᱮ ᱥᱮ ᱟᱞᱮ ᱡᱟᱦᱟᱸ 22 ᱢᱚᱦᱚᱞ ᱱᱚᱰᱮ ᱠᱷᱟᱸᱫᱤ ᱛᱚᱯᱟ ᱢᱟᱹᱡᱷᱤ ᱯᱟᱨᱜᱟᱱᱟ ᱢᱚᱦᱚᱞ ᱥᱮ 22 ᱢᱚᱦᱚᱡᱟ ᱨᱮᱱ ᱢᱟᱹᱡᱷᱤ ᱵᱟᱵᱟ ᱠᱚᱛᱮ ᱠᱷᱟᱸᱫᱤᱨᱟᱱᱤ ᱟᱭᱳ ᱡᱟᱣ ᱥᱮᱨᱢᱟ ᱜᱮ ᱛᱤᱱᱟᱹᱜ ᱫᱤᱱ ᱢᱟᱲᱟᱝ ᱠᱷᱚᱱ ᱪᱚ ᱱᱚᱝᱠᱟ ᱠᱚ ᱯᱩᱡᱟᱹ ᱯᱟᱥᱟ ᱥᱮ ᱱᱚᱝᱠᱟ ᱫᱮᱵᱟ ᱥᱮᱵᱟ ᱟᱹᱜᱩ ᱦᱮᱡ ᱟᱠᱟᱱᱟ᱾ ᱮᱱᱠᱷᱟᱱ ᱱᱮᱥ ᱡᱟᱦᱟᱸ ᱯᱚᱨᱤᱥᱛᱷᱤᱛᱤ ᱛᱮᱭᱟᱨ ᱟᱠᱟᱱᱟ ᱟᱞᱮ ᱱᱚᱰᱮ, ᱢᱮᱱᱫᱚ ᱠᱷᱟᱸᱫᱤ ᱛᱚᱯᱟ ᱯᱤᱲ ᱵᱷᱤᱛᱨᱤ ᱨᱮ, ᱱᱩᱭ ᱠᱷᱟᱸᱫᱤ ᱢᱟᱹᱭ ᱢᱮᱱᱟᱜ ᱟᱠᱟᱫᱮᱭᱟ ᱞᱟᱣᱯᱟᱲᱟ ᱢᱚᱦᱡᱟᱹ ᱨᱮ᱾ ᱛᱚ ᱚᱱᱟ ᱢᱚᱦᱡᱟᱹ ᱨᱮ ᱵᱟᱲᱮ ᱜᱷᱩᱴᱩ ᱠᱚ ᱢᱮᱛᱟᱜᱼᱟ, ᱡᱟᱦᱟᱸ ᱞᱟᱣᱯᱟᱲᱟ ᱜᱮ᱾ ᱛᱚ ᱱᱚᱣᱟ ᱢᱚᱦᱡᱟᱹ ᱨᱮᱱ ᱟᱵᱚ ᱥᱟᱱᱛᱟᱲ ᱵᱚᱭᱦᱟ ᱠᱚᱜᱮ ᱟᱠᱚ 16 ᱟᱱᱟᱛᱮ ᱢᱤᱫᱴᱮᱱ ᱠᱚᱢᱤᱴᱤ ᱠᱚ ᱵᱮᱨᱮᱫ ᱟᱠᱟᱫᱟ, ᱡᱟᱦᱟᱸ ᱫᱚ ᱦᱩᱭᱩᱜ ᱠᱟᱱᱟ ᱠᱷᱟᱸᱫᱤᱨᱟᱱᱤ ᱫᱮᱵᱤ ᱥᱮᱵᱟᱭᱚᱛᱚᱱ ᱠᱚᱢᱤᱴᱤ᱾ ᱛᱚ ᱩᱱᱠᱩ ᱦᱚᱸ ᱛᱮᱦᱮᱧ ᱠᱚ ᱟᱨᱡᱤ ᱠᱟᱜᱼᱟ ᱛᱷᱟᱱᱟ ᱨᱮ ᱡᱮ ᱟᱞᱮ ᱦᱚᱸ ᱚᱸᱰᱮ ᱞᱮ ᱵᱚᱸᱜᱟ ᱵᱩᱨᱩᱭᱟ᱾ ᱚᱱᱟ ᱞᱮᱠᱟᱛᱮ ᱛᱮᱦᱮᱧ ᱩᱱᱠᱩ ᱥᱟᱶᱛᱟ ᱨᱮ ᱢᱟᱹᱱᱢᱤ ᱠᱚ ᱛᱟᱞᱟ ᱱᱟᱱᱟ ᱞᱮᱠᱟᱱ ᱢᱤᱫᱴᱮᱱ ᱚᱱᱠᱟᱱᱟᱜ ᱠᱟᱛᱷᱟ ᱠᱚ ᱞᱟᱹᱭ ᱱᱚᱝᱠᱟᱱᱟᱜ ᱮᱛᱚᱦᱚᱵ ᱟᱠᱟᱱᱟ᱾ ᱚᱱᱟ ᱞᱮᱠᱟᱛᱮ ᱛᱮᱦᱮᱧ ᱡᱟᱦᱟᱸ ᱪᱟᱞᱟᱣᱮᱱ 7ᱮᱭ ᱟᱥᱟᱲ ᱦᱤᱞᱳᱜ ᱵᱚᱸᱜᱟ ᱵᱩᱨᱩ ᱯᱨᱚᱥᱟᱥᱚᱱᱤᱠ ᱴᱷᱮᱱ ᱵᱟᱱᱟᱨ ᱯᱚᱠᱠᱷᱚ ᱜᱮ ᱫᱟᱨᱚᱥᱛᱚ ᱠᱟᱛᱮ ᱚᱱᱟ ᱥᱩᱥᱴᱷᱩ ᱢᱤᱢᱟᱝᱥᱟ ᱥᱮ ᱢᱤᱭᱩᱪᱩᱣᱟᱞ ᱢᱟᱫᱽᱫᱷᱚᱢ ᱛᱮ ᱱᱮᱥ ᱦᱚᱸ ᱡᱮᱢᱚᱱ ᱢᱟᱲᱟᱝ ᱫᱤᱱ ᱞᱮᱠᱟᱜᱮ ᱠᱷᱟᱸᱫᱤ ᱛᱚᱯᱟ ᱵᱚᱸᱜᱟ ᱵᱩᱨᱩ ᱦᱩᱭ ᱥᱟᱹᱛᱚᱜ ᱢᱟ, ᱱᱚᱣᱟ ᱨᱮᱱᱟᱜ ᱢᱤᱫᱴᱮᱱ ᱜᱚᱴᱟ ᱩᱨᱤᱡ ᱠᱤᱨᱟᱹ ᱥᱟᱠᱟᱢ ᱦᱩᱭ ᱟᱠᱟᱱᱟ᱾ ᱛᱮᱦᱮᱧ ᱱᱚᱰᱮ ᱫᱮᱥ ᱫᱤᱥᱚᱢ ᱠᱷᱚᱱ ᱯᱚᱨᱚᱵᱽ ᱧᱮᱧᱮᱞᱤᱭᱟᱹ ᱯᱮᱲᱟ ᱦᱚᱲ ᱠᱚᱠᱚ ᱦᱮᱡ ᱥᱮᱴᱮᱨ ᱟᱠᱟᱱᱟ᱾ ᱱᱩᱠᱩ ᱠᱚ ᱡᱟᱛᱮ ᱚᱸᱰᱮ ᱠᱷᱚᱱᱟᱜ ᱛᱟᱲᱟᱛᱟᱲᱤ ᱠᱚ ᱥᱮᱱᱚᱜ ᱢᱟ, ᱢᱟᱱᱮ ᱟᱹᱣᱨᱤ ᱧᱤᱫᱟᱹᱜ ᱨᱮᱜᱮ ᱦᱚᱸᱜᱼᱚ ᱱᱚᱣᱟ ᱨᱮᱱᱟᱜ ᱢᱤᱫᱴᱮᱱ ᱯᱟᱱᱛᱷᱟ ᱦᱚᱸ ᱚᱵᱚᱞᱚᱢᱵᱚᱱ ᱦᱩᱭᱩᱜ ᱠᱟᱱᱟ᱾ ᱠᱟᱨᱚᱱ ᱪᱮᱫᱟᱜ ᱦᱚᱞᱟ ᱡᱟᱦᱟᱸ ᱯᱚᱨᱚᱵᱽ, ᱢᱮᱱᱫᱚ ᱵᱟᱝ, ᱦᱚᱞᱟ ᱡᱟᱦᱟᱸ ᱯᱩᱡᱟᱹ ᱦᱩᱭ ᱞᱮᱱᱟ, ᱚᱱᱟ ᱯᱩᱡᱟᱹ ᱨᱮ ᱡᱮᱦᱮᱛᱩ ᱚᱱᱠᱟᱱᱟᱜ ᱮᱯᱮᱨᱦᱮᱸᱰᱮᱡ ᱛᱮᱭᱟᱨ ᱟᱠᱟᱱᱟ, ᱛᱟᱦᱚᱞᱮ ᱛᱮᱦᱮᱧ ᱚᱱᱠᱟᱱᱟᱜ ᱡᱟᱦᱟᱱᱟᱜ ᱵᱮᱜᱷᱚᱴᱚᱱ, ᱚᱜᱷᱚᱴᱚᱱ ᱱᱚᱝᱠᱟᱱᱟᱜ ᱦᱩᱭ ᱫᱟᱲᱮᱭᱟᱜ ᱨᱮᱱᱟᱜ ᱢᱤᱫᱴᱮᱱ ᱟᱞᱮᱭᱟᱜ ᱟᱥᱟ ᱞᱮ ᱟᱹᱭᱠᱟᱹᱣ ᱠᱟᱜᱼᱟ᱾ ᱚᱱᱟ ᱢᱮᱱᱛᱮ ᱛᱮᱦᱮᱧ ᱟᱵᱚᱨᱮᱱ ᱢᱟᱱᱣᱟ ᱥᱟᱱᱛᱟᱲ ᱵᱚᱭᱦᱟ ᱠᱚ ᱟᱞᱚ ᱚᱱᱠᱟ ᱦᱤᱸᱥᱟᱹ ᱥᱤᱭᱟᱹ ᱛᱟᱞᱟᱨᱮ ᱚᱱᱠᱟᱱᱟᱜ ᱚᱜᱷᱚᱴᱚᱱ ᱟᱞᱚ ᱜᱷᱚᱴᱟᱜ᱾